ᱟᱵᱚ ᱥᱟᱱᱛᱟᱲ ᱦᱚᱲ ᱫᱚ ᱟᱹᱰᱤ ᱥᱮᱛᱟ ᱞᱮᱠᱟ ᱦᱚᱲ ᱠᱟᱱᱟ ᱵᱚᱱ᱾ ᱪᱮᱫᱟᱜ ᱥᱮ ᱱᱤᱛᱚᱜ ᱚᱠᱟᱴᱟᱜ ᱤᱭᱟᱹ ᱯᱚᱨᱤᱥᱛᱷᱤᱛᱤ ᱪᱟᱞᱟᱜ ᱠᱟᱱᱟ, ᱚᱱᱟ ᱪᱮᱫ ᱞᱮᱠᱟ ᱯᱚᱨᱤᱥᱛᱷᱤᱛᱤ ᱪᱟᱞᱟᱜ ᱠᱟᱱᱟ, ᱟᱨ ᱟᱵᱚ ᱥᱟᱱᱛᱟᱲ ᱡᱟᱹᱛ ᱫᱚ ᱟᱹᱰᱤ ᱥᱮᱛᱟ ᱞᱮᱠᱟ, ᱢᱟᱱᱮ, ᱚᱫᱟ ᱵᱩᱥᱩᱵ ᱞᱮᱠᱟ ᱛᱷᱤᱨ ᱠᱟᱱᱟ ᱵᱚᱱ, ᱪᱮᱫ ᱠᱚ ᱢᱮᱛᱟᱜᱼᱟ, ᱚᱲᱟᱜ ᱵᱷᱤᱛᱨᱤ ᱨᱮ ᱚᱵᱚᱨ, ᱵᱩᱥᱟᱹᱜ ᱥᱤᱢ ᱞᱮᱠᱟ ᱵᱤᱞᱤ ᱵᱚᱱ ᱤᱭᱟᱹ ᱚᱵᱚᱨ ᱠᱟᱜ ᱞᱮᱠᱟ ᱮᱠᱮᱵᱟᱨᱮ᱾ ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱛᱚ ᱜᱟᱛᱮ, ᱥᱩᱭᱮᱴᱟᱨ ᱡᱮᱠᱮᱴ ᱤᱧ ᱦᱚᱨᱚᱜ ᱠᱟᱫᱟ, ᱡᱟᱢᱯᱟᱨ ᱟᱹᱰᱤ ᱨᱮᱭᱟᱲ ᱠᱟᱱᱟ, ᱯᱩᱨᱟᱹ ᱦᱚᱭ ᱫᱟ᱾ ᱛᱚ ᱜᱟᱛᱮ, ᱛᱮᱦᱮᱧ ᱟᱹᱰᱤ ᱤᱢᱯᱚᱨᱴᱮᱱᱴ ᱢᱤᱫᱴᱮᱡ ᱟᱹᱰᱤ ᱤᱢᱯᱚᱨᱴᱮᱱᱴ ᱴᱚᱯᱤᱠ ᱵᱤᱥᱚᱭ ᱨᱮ ᱜᱟᱞᱢᱟᱨᱟᱣ ᱤᱧ ᱦᱮᱡ ᱠᱟᱱᱟ, ᱟᱨ ᱚᱱᱟ ᱫᱚ ᱦᱩᱭᱩᱜ ᱠᱟᱱᱟ ᱟᱵᱚ ᱪᱷᱚᱭ ᱡᱚᱱᱚᱜᱳᱥᱴᱤ ST ᱵᱚᱱ ᱧᱟᱢᱟ ᱥᱮ ᱵᱟᱵᱚᱱ ᱧᱟᱢᱟ, ᱚᱱᱟ ᱠᱚ ᱵᱤᱥᱚᱭ ᱛᱷᱚᱲᱟ ᱠᱟᱹᱴᱤᱡ ᱵᱚᱱ ᱜᱟᱞᱢᱟᱨᱟᱣ ᱪᱚᱨᱪᱟᱭᱟ ᱵᱚᱱ᱾ ᱪᱮᱫ ᱞᱮᱠᱟ ᱯᱮ ᱵᱩᱡᱷᱟᱹᱣᱟ ᱠᱚᱢᱮᱱᱴ ᱠᱟᱛᱮ ᱞᱟᱹᱭ ᱛᱟᱵᱚᱱᱟ, ᱴᱷᱤᱠ ᱜᱮᱭᱟ? ᱡᱮᱢᱚᱱ ᱚᱱᱟ ᱵᱤᱥᱚᱭ ᱛᱮ ᱟᱨ ᱪᱮᱫ ᱠᱚ ᱢᱮᱛᱟᱜᱼᱟ, ᱤᱭᱟᱹ, ᱚᱱᱠᱟ ᱵᱷᱤᱰᱤᱭᱳᱧ ᱵᱮᱱᱟᱣ ᱫᱟᱲᱮᱭᱟᱜᱼᱟ᱾ ᱛᱚ ᱞᱟᱦᱟᱨᱮᱧ ᱞᱟᱹᱭᱟ, ᱟᱵᱚ ᱥᱟᱱᱛᱟᱲ ᱦᱚᱲ ᱫᱚ ᱟᱹᱰᱤ ᱥᱮᱛᱟ ᱞᱮᱠᱟ ᱦᱚᱲ ᱠᱟᱱᱟ ᱵᱚᱱ᱾ ᱪᱮᱫᱟᱜ ᱥᱮ ᱱᱤᱛᱚᱜ ᱚᱠᱟᱴᱟᱜ ᱤᱭᱟᱹ ᱯᱚᱨᱤᱥᱛᱷᱤᱛᱤ ᱪᱟᱞᱟᱜ ᱠᱟᱱᱟ, ᱚᱱᱟ ᱪᱮᱫ ᱞᱮᱠᱟ ᱯᱚᱨᱤᱥᱛᱷᱤᱛᱤ ᱪᱟᱞᱟᱜ ᱠᱟᱱᱟ, ᱟᱨ ᱟᱵᱚ ᱥᱟᱱᱛᱟᱲ ᱡᱟᱹᱛ ᱫᱚ ᱟᱹᱰᱤ ᱥᱮᱛᱟ ᱞᱮᱠᱟ, ᱢᱟᱱᱮ, ᱚᱫᱟ ᱵᱩᱥᱩᱵ ᱞᱮᱠᱟ ᱛᱷᱤᱨ ᱠᱟᱱᱟ ᱵᱚᱱ, ᱪᱮᱫ ᱠᱚ ᱢᱮᱛᱟᱜᱼᱟ, ᱚᱲᱟᱜ ᱵᱷᱤᱛᱨᱤ ᱨᱮ ᱚᱵᱚᱨ, ᱵᱩᱥᱟᱹᱜ ᱥᱤᱢ ᱞᱮᱠᱟ ᱵᱤᱞᱤ ᱵᱚᱱ ᱤᱭᱟᱹ ᱚᱵᱚᱨ ᱠᱟᱜ ᱞᱮᱠᱟ ᱮᱠᱮᱵᱟᱨᱮ᱾ ᱪᱮᱫᱟᱜ ᱥᱮ ᱱᱤᱛᱚᱜ ᱚᱠᱟᱴᱟᱜ ᱪᱷᱚ ᱡᱚᱱᱚᱜᱳᱥᱴᱤ ᱨᱮᱱᱟᱜ ᱟᱱᱫᱳᱞᱚᱱ ᱪᱟᱞᱟᱜ ᱠᱟᱱᱟ, ᱮᱴᱟᱜ ᱮᱴᱟᱜ ᱡᱚᱱᱚᱜᱳᱥᱴᱤ ᱫᱚ ᱚᱱᱠᱟ ᱟᱱᱫᱳᱞᱚᱱ ᱫᱚᱠᱚ ᱥᱮ ᱯᱨᱚᱴᱮᱥᱴ ᱫᱚᱠᱚ, ᱤᱱᱟᱹᱜ ᱜᱟᱱ ᱦᱚᱲ ᱠᱚ ᱩᱰᱩᱝ ᱮᱱᱟ᱾ ᱟᱹᱰᱤ ᱥᱟᱞᱟ ᱟᱵᱚ ᱦᱚᱲ ᱵᱚᱱ ᱧᱮᱞ ᱠᱚᱣᱟ, ᱥᱟᱞᱟ ᱵᱟᱨᱭᱟ ᱯᱮᱭᱟ 10-15 ᱡᱚᱱ ᱦᱚᱲ ᱛᱮ ᱯᱨᱚᱴᱮᱥᱴ ᱠᱚ ᱤᱭᱟᱹᱭᱮᱫᱟ᱾ ᱩᱱᱠᱩ ᱠᱚ ᱦᱚᱦᱚ ᱠᱟᱫᱟ, ᱟᱥᱩ ᱨᱮᱱ ᱠᱚ ᱦᱚᱦᱚ ᱠᱟᱫᱟ, ᱩᱱᱠᱩ ᱯᱨᱚᱴᱮᱥᱴ ᱫᱟᱠᱚ᱾ ᱛᱚᱵᱮ ᱟᱵᱚ ᱦᱚᱲ ᱫᱚ ᱪᱮᱫ ᱱᱟᱥᱮᱭᱟᱜ ᱦᱚᱸ ᱵᱟᱢ ᱵᱷᱤᱡᱟᱹᱣ ᱠᱚ ᱠᱟᱱᱟ ᱪᱮ ᱤᱭᱟᱹ ᱯᱨᱚᱴᱮᱥᱴ ᱦᱩᱭᱩᱜᱼᱟ ᱥᱮ ᱪᱮᱫ ᱢᱮᱱᱛᱮ ᱟᱵᱚ ST ᱥᱮ ᱡᱚᱱᱚᱡᱟᱛᱤᱠᱚᱨᱚᱱ ᱵᱚᱱ ᱧᱟᱢᱟ, ᱚᱱᱟ ᱞᱟᱹᱜᱤᱫ ᱪᱮᱫ ᱵᱷᱤᱡᱟᱹᱣ ᱦᱚᱸ ᱵᱟᱢ ᱵᱷᱤᱡᱟᱹᱣ ᱠᱚ ᱠᱟᱱᱟ ᱟᱵᱚ ᱦᱚᱲ ᱫᱚ᱾ ᱪᱮᱫᱟᱜ ᱥᱮ ᱤᱧ ᱧᱮᱞ ᱵᱟᱲᱟᱭᱮᱫᱟ ᱚᱱᱠᱟ ᱪᱤᱨᱟᱝ ᱨᱮ ᱦᱩᱭ ᱞᱮᱱ, ᱤᱭᱟᱹ, ᱱᱤᱛᱚᱜ ᱡᱚᱭᱯᱩᱨ ᱨᱮ ᱦᱩᱭᱱᱟ, ᱢᱟᱛᱨᱚ 10-15 ᱡᱚᱱ ᱛᱮᱠᱚ ᱤᱭᱟᱹ ᱪᱮᱫ ᱠᱚ ᱯᱨᱚᱴᱮᱥᱴ ᱫᱟ᱾ ᱠᱚᱢ ᱥᱮ ᱠᱚᱢ ᱟᱵᱚ ᱥᱟᱱᱛᱟᱲ ᱡᱟᱹᱛ ᱫᱚ ᱚᱠᱚᱭ ᱱᱩᱠᱩ ᱤᱱᱟᱹᱜ ᱜᱟᱱ ᱥᱟᱱᱛᱟᱲ ᱡᱟᱹᱛ ᱢᱮᱱᱟᱜ ᱠᱚᱣᱟ BTC ᱨᱮ ᱥᱮ BTR ᱨᱮ, ᱚᱞ ᱟᱥᱟᱢ ᱨᱮ ᱢᱮᱱᱟᱜ ᱠᱟᱜ ᱠᱚᱣᱟ᱾ ᱛᱚ ᱤᱱᱟᱹᱜ ᱟᱵᱚ ᱥᱟᱱᱛᱟᱲ ᱡᱟᱹᱛ ᱢᱟᱱᱮ ST ᱵᱟᱠᱷᱨᱟ ᱛᱮ ᱟᱵᱚ ᱨᱮᱸᱜᱮᱡ ᱫᱚ ᱵᱟᱹᱱᱩᱜ ᱠᱟᱜ ᱛᱟᱵᱚᱱᱟ᱾ ᱟᱹᱰᱤ ᱥᱟᱞᱟ ᱟᱵᱚ ᱫᱚ ᱠᱷᱟᱹᱞᱤ ᱩᱱᱠᱩ ᱞᱤᱰᱟᱨ ᱵᱚᱱ ᱫᱮᱠᱷᱟ ᱞᱟᱦᱟ ᱠᱚᱣᱟ ᱚᱱᱟ ᱤᱭᱟᱹ ᱞᱟᱹᱜᱤᱫ, ᱟᱨ ᱟᱵᱚ ᱫᱚ ᱦᱟᱱᱛᱮ ᱪᱮᱫ ᱠᱚ ᱢᱮᱛᱟᱜᱼᱟ, ᱵᱩᱥᱟᱹᱜ ᱥᱤᱢ ᱮᱸᱜᱟ ᱞᱮᱠᱟ ᱢᱟ ᱤᱭᱟᱹ ᱚᱵᱚᱨ ᱠᱟᱜ ᱵᱚᱱ ᱚᱲᱟᱜ ᱨᱮ᱾ ᱟᱹᱰᱤ ᱥᱟᱞᱟ ᱩᱱᱠᱩ ᱫᱚ ᱪᱮᱫ ᱵᱚᱞᱮ ᱮᱠᱮᱱ ᱞᱤᱰᱟᱨ ᱢᱚᱛᱚ ST ᱠᱚ ᱧᱟᱢᱟ ᱥᱮ ᱟᱵᱚ ᱡᱚᱛᱚ ᱦᱚᱲ ST ᱵᱚᱱ ᱧᱟᱢᱟ ᱡᱩᱫᱤ ST ᱵᱚᱱ ᱧᱟᱢ ᱠᱷᱟᱡ ᱫᱚ? ᱛᱷᱚᱲᱟ ᱚᱱᱟ ᱛᱷᱚᱲᱟ ᱪᱚᱨᱪᱟᱭ ᱛᱟᱵᱚᱱ ᱯᱮ, ᱴᱷᱤᱠ ᱜᱮᱭᱟ? ᱟᱨ ᱵᱤᱥᱮᱥ ᱠᱟᱨ ᱮᱴᱟᱜ ᱦᱟᱱᱛᱮ ᱤᱭᱟᱹ ᱥᱮᱫ ᱞᱳᱣᱟᱨ ᱟᱥᱟᱢ ᱚᱱᱛᱮ ᱠᱚ ᱤᱭᱟᱹ ᱠᱮᱜᱼᱟ, ᱮᱱᱛᱮ ᱵᱤᱥᱮᱥ ᱠᱟᱨ ᱤᱧ ᱢᱮᱱᱟ ᱛᱟᱢᱩᱞᱯᱩᱨ ᱡᱮᱞᱟ ᱨᱮ ᱧᱮᱞ ᱠᱚᱣᱟᱧ ᱛᱤᱱᱟᱹᱜ ᱜᱟᱱ ᱦᱚᱲ ᱚᱱᱟ ᱪᱮᱫ ᱠᱚ ᱢᱮᱛᱟᱜᱼᱟ, ᱟᱱᱫᱳᱞᱚᱱ ᱡᱩᱫᱤ ᱦᱩᱭᱩᱜ ᱠᱷᱟᱱ ᱥᱮ ᱯᱨᱚᱴᱮᱥᱴ ᱦᱩᱭᱩᱜ ᱠᱷᱟᱱ, ᱧᱮᱞᱮᱫ ᱠᱚᱣᱟᱹᱧ ᱛᱤᱱᱟᱹᱜ ᱦᱚᱲ ᱜᱟᱱ ᱦᱚᱲ ᱠᱚ ᱚᱱᱟ ᱯᱨᱚᱴᱮᱥᱴ ᱤᱭᱟᱹ ᱞᱟᱹᱜᱤᱫ ᱠᱚ ᱦᱤᱡᱩᱜ ᱠᱟᱱᱟ, ᱧᱮᱞᱮᱫ ᱠᱚᱣᱟᱹᱧ᱾ ᱟᱨ ᱛᱤᱱᱟᱹᱜ ᱜᱟᱛᱮ ᱠᱚ ᱢᱮᱱᱟᱜ ᱠᱚᱣᱟ, ᱡᱚᱛᱚ ᱦᱚᱲ ᱱᱤᱭᱟᱹ ᱵᱷᱤᱰᱤᱭᱳ ᱥᱮᱭᱟᱨ ᱠᱚᱯᱮ, ᱡᱮᱢᱚᱱ ᱯᱨᱚᱴᱮᱥᱴ ᱞᱟᱹᱜᱤᱫ ᱠᱚ ᱦᱤᱡᱩᱜᱼᱟ᱾ ᱟᱨ ᱡᱩᱫᱤ ᱵᱟᱠᱚ ᱦᱤᱡᱩᱜ ᱠᱷᱟᱱ, ᱟᱹᱰᱤ ᱥᱮᱛᱟ ᱞᱮᱠᱟ ᱦᱚᱲ ᱠᱟᱱ ᱜᱮᱭᱟ ᱠᱚ, ᱥᱤᱫᱷᱟᱹ ᱢᱮᱱᱟ᱾ ᱟᱨ ᱡᱩᱫᱤ ᱟᱯᱮ ᱯᱮ ᱥᱚᱸᱜᱮ ᱠᱚᱲᱟ ᱚᱠᱚᱭ ᱠᱚ ᱡᱩᱫᱤ ᱵᱟᱯᱮ ᱦᱤᱡᱩᱜ ᱠᱷᱟᱱ, ᱟᱯᱮ ᱥᱮᱛᱟ ᱞᱮᱠᱟ ᱦᱚᱲ ᱠᱟᱱᱟ ᱯᱮ ᱥᱟᱞᱟ᱾ ᱚᱲᱟᱜ ᱨᱮ ᱤᱭᱟᱹ ᱵᱩᱨᱩᱢ ᱠᱚᱜ ᱯᱮ ᱥᱟᱞᱟ᱾ ᱟᱫᱚ ᱟᱹᱥᱩᱞ ᱞᱮᱠᱟ ᱛᱷᱤᱨ ᱠᱚᱜ ᱯᱮ᱾ ᱟᱨ ᱢᱤᱫᱴᱮᱡ ᱯᱚᱨᱤᱥᱛᱷᱤᱛᱤ ᱟᱨ ᱢᱮᱱᱟ, ᱪᱮᱫ ᱢᱮᱛᱟᱜᱼᱟ, ᱢᱤᱫᱴᱮᱡ ᱪᱷᱚᱭ ᱡᱚᱱᱚᱜᱳᱥᱴᱤ ᱢᱤᱫᱴᱮᱡ ᱟᱹᱫᱤᱵᱟᱹᱥᱤ ᱥᱮ ᱴᱤ ᱴᱨᱟᱭᱤᱵᱽ ᱥᱮ ᱟᱵᱚ ᱠᱚ ᱵᱷᱚᱨᱟᱣ ᱠᱚᱵᱚᱱ᱾ ᱡᱩᱫᱤ ᱟᱵᱚ ᱚᱱᱟ ᱨᱮᱵᱚᱱ, ᱚᱱᱟ ᱦᱚᱛᱮ ᱛᱮ ᱟᱵᱚ ST ᱵᱚᱱ ᱧᱟᱢ ᱠᱟᱛᱮ, ᱟᱵᱚ ᱫᱚ ᱥᱚᱡᱟ ᱛᱮ ᱥᱩᱲᱟᱹ ᱫᱟᱠᱟ ᱞᱮᱠᱟ ᱵᱚᱱ ᱤᱭᱟᱹᱜᱼᱟ, ᱚᱱᱠᱟ ᱥᱩᱲᱟᱹ ᱫᱟᱠᱟ ᱞᱮᱠᱟ ᱵᱚᱱ ᱢᱮᱥᱟᱞᱚᱜᱼᱟ᱾ ᱛᱚ ᱚᱱᱟ ᱛᱷᱚᱲᱟ ᱵᱤᱥᱚᱭ ᱛᱮ ᱛᱷᱚᱲᱟ ᱜᱩᱱᱟᱹᱱᱚᱜ ᱦᱩᱭᱩᱜᱼᱟ᱾ ᱪᱮᱫᱟᱜ ᱥᱮ ᱟᱵᱚ ᱫᱚ ᱢᱤᱫᱴᱮᱡ ᱥᱟᱱᱛᱟᱲ ᱡᱟᱹᱛ ᱦᱤᱥᱟᱹᱵ ᱞᱮᱠᱟᱛᱮ ᱢᱤᱫᱴᱮᱡ ᱵᱚᱱ ᱧᱟᱢ ᱞᱮᱠᱷᱟᱱ, ᱟᱵᱚᱣᱟᱜ ᱢᱤᱫᱴᱮᱡ ᱚᱠᱟᱴᱟᱜ ST ᱵᱚᱱ ᱧᱟᱢ ᱞᱮᱠᱷᱟᱱ, ᱥᱟᱱᱛᱟᱲ ᱡᱟᱹᱛ ᱞᱮᱠᱟᱛᱮ ᱢᱤᱫᱴᱮᱡ ᱚᱠᱟᱴᱟᱜ ᱤᱭᱟᱹ ᱰᱮᱵᱷᱞᱚᱯᱢᱮᱱᱴ ᱦᱩᱭᱩᱜ, ᱚᱱᱟ ᱟᱹᱰᱤ ᱩᱥᱟᱹᱨᱟ ᱟᱵᱚ ᱰᱮᱵᱷᱞᱚᱯ ᱨᱟᱠᱟᱵ ᱫᱟᱲᱮ ᱨᱮᱱᱟᱜ ᱤᱭᱟᱹ ᱥᱩᱵᱤᱫᱷᱟ ᱛᱟᱦᱮᱱ ᱛᱟᱵᱚᱱᱟ᱾ ᱟᱨ ᱡᱩᱫᱤ ᱟᱹᱫᱤᱵᱟᱹᱥᱤ ᱞᱮᱠᱟᱛᱮ ᱟᱵᱚ ᱥᱮ ᱴᱤ ᱴᱨᱟᱭᱤᱵᱽ ᱞᱮᱠᱟᱛᱮ ᱟᱵᱚ ᱪᱮᱫ ᱠᱚ ᱢᱮᱛᱟᱜᱼᱟ, ᱡᱚᱱᱚᱡᱟᱛᱤᱠᱚᱨᱚᱱ ᱵᱚᱱ ᱧᱟᱢ ᱞᱮᱠᱷᱟᱱ, ᱤᱧ ᱥᱮᱫ ᱠᱷᱚᱱ ᱢᱮᱱ ᱦᱚᱪᱚᱭᱮᱫᱟ, ᱤᱱᱟᱹ ᱛᱤᱱᱟᱹᱜ ᱰᱮᱵᱷᱞᱚᱯᱢᱮᱱᱴ ᱦᱩᱭᱩᱜ ᱞᱟᱜᱟᱜᱼᱟ, ᱤᱱᱟᱹᱜ ᱫᱚ ᱵᱟᱵᱚ ᱰᱮᱵᱷᱞᱚᱯᱢᱮᱱᱴ ᱫᱟᱲᱮᱭᱟᱜᱼᱟ᱾ ᱚᱱᱟᱛᱮ ᱚᱱᱟ ᱠᱚ ᱵᱤᱥᱚᱭ ᱛᱮ ᱛᱷᱚᱲᱟ ᱜᱟᱱ ᱪᱚᱨᱪᱟ ᱞᱟᱹᱜᱤᱫ ᱤᱭᱟᱹ ᱢᱮᱱᱟᱜ ᱠᱟᱫᱟ᱾ ᱟᱨ ᱚᱱᱟᱛᱮ ᱪᱮᱫ ᱠᱚ ᱢᱮᱛᱟᱜᱼᱟ, ᱟᱵᱚᱨᱮᱱ ᱱᱮᱛᱟ ᱠᱚ ᱥᱮ ᱟᱵᱚᱨᱮᱱ ᱞᱤᱰᱟᱨ ᱠᱚ, ᱩᱱᱠᱩ ᱯᱩᱨᱟᱹ ᱟᱵᱚ ᱡᱳᱨᱫᱟᱨ ᱛᱮ ᱩᱱᱠᱩ ᱜᱚᱲᱚ ᱠᱚ ᱦᱩᱭᱩᱜ ᱛᱟᱵᱚᱱᱟ᱾ ᱡᱟᱦᱟᱱᱟᱜ ᱛᱮ ᱠᱷᱟᱹᱞᱤ ᱚᱠᱚᱭ ᱫᱚ ᱪᱮᱫ ᱠᱚ ᱢᱮᱛᱟᱜᱼᱟ, ᱯᱚᱭᱥᱟ ᱴᱟᱠᱟ ᱛᱮ, ᱚᱠᱚᱭ ᱫᱚ ᱯᱷᱤᱡᱤᱠᱮᱞᱤ ᱛᱮ, ᱢᱟᱱᱮ ᱚᱠᱚᱭ ᱫᱚ ᱴᱮᱞᱮᱱᱴ ᱛᱮ, ᱢᱟᱱᱮ ᱡᱟᱦᱟᱸ ᱞᱮᱠᱟᱛᱮ ᱮᱱᱦᱚᱸ ᱢᱟᱱᱮ ᱜᱚᱲᱚ ᱠᱚ ᱦᱩᱭᱩᱜᱼᱟ᱾ ᱟᱨ ᱪᱮᱫᱟᱜ ᱡᱮ ᱟᱵᱚ ᱡᱟ ᱩᱰᱤ 10-15 ᱡᱚᱱ ᱢᱚᱛᱚ ᱤᱭᱟᱹ ᱯᱨᱚᱴᱮᱥᱴ ᱞᱟᱹᱜᱤᱫ ᱵᱚᱱ ᱩᱰᱩᱠ ᱞᱮᱱᱠᱷᱟᱱ, ᱚᱠᱚᱭᱴᱟᱜ ᱟᱵᱚ ᱫᱚ, ᱚᱠᱚᱭᱴᱟᱜ ᱦᱚᱲ ᱟᱵᱚ ᱫᱚ ᱚᱱᱠᱟ ᱥᱚᱨᱠᱟᱨ ᱫᱚ ᱟᱵᱚ ᱫᱚ ᱤᱭᱟᱹ ᱵᱚᱱ ᱮᱢᱟ ᱥᱮ ᱞᱟᱹᱭ ᱢᱮ, ᱦᱮᱸ, ᱱᱩᱠᱩ ᱮᱲᱮ ᱥᱮᱛᱟ ᱰᱮᱠᱮ ᱦᱚᱲ ᱫᱚ ᱵᱟᱨᱭᱟ ᱯᱮᱭᱟ ᱦᱚᱲ ᱛᱮ ᱤᱧ ᱠᱚ ᱢᱩᱨᱫᱟᱵᱟᱫᱽ ᱠᱚ ᱢᱮᱛᱟᱭ ᱠᱷᱟᱱ ᱤᱧ ᱟᱸᱜᱚᱪᱟᱹᱧ ᱥᱮ ᱪᱮᱫ ᱵᱚᱞᱮ? ᱚᱠᱚᱭ ᱦᱚᱸ ᱵᱟᱭ ᱟᱸᱜᱚᱪᱟ, ᱚᱱᱠᱟ ᱫᱚ ᱥᱤᱫᱷᱟᱹ ᱠᱟᱛᱷᱟ᱾ ᱟᱵᱚ ᱮᱴᱟᱜ ᱮᱴᱟᱜ ᱡᱟᱹᱛᱤ ᱛᱤᱱᱟᱹᱜ ᱟᱠᱟ ᱚᱱᱛᱮ ᱟᱯᱟᱨ ᱟᱥᱟᱢ ᱨᱮ ᱧᱮᱞ ᱠᱚ, ᱩᱱᱠᱩ ᱤᱭᱟᱹ ᱪᱟ ᱵᱟᱜᱟᱱᱤ ᱛᱤᱱᱟᱹᱜ ᱜᱟᱱ ᱦᱚᱲ ᱠᱚ ᱤᱭᱟᱹ ᱞᱮᱱᱟ, ᱪᱮ ᱟᱹᱫᱤᱵᱟᱹᱥᱤ ᱩᱱᱠᱩ ᱛᱤᱱᱟᱹᱜ ᱜᱟᱱ ᱦᱚᱲ ᱠᱚ ᱤᱭᱟᱹ ᱞᱮᱱᱟ᱾ ᱟᱵᱚ ᱥᱟᱱᱛᱟᱲ ᱟᱵᱚ ᱡᱮᱢᱚᱱ ᱵᱤᱴᱤ ᱟᱨ ᱵᱚᱱ ᱫᱟᱞ ᱫᱟᱞᱟᱣ ᱞᱮᱠᱷᱟᱱ ᱪᱮᱫ ᱵᱟᱭ ᱥᱚᱨᱠᱟᱨ ᱵᱟᱭ ᱟᱸᱜᱚᱪᱟ, ᱯᱩᱨᱟᱹ ᱟᱸᱜᱚᱪᱟᱭ᱾ ᱚᱱᱟᱛᱮ ᱟᱯᱮ ᱴᱷᱮᱱ ᱱᱮᱦᱚᱨᱚᱜ ᱠᱟᱱᱟ, ᱡᱮᱢᱚᱱ ᱟᱥᱩ ᱨᱮᱱ ᱥᱮ ᱡᱟᱦᱟᱸᱭ ᱞᱤᱰᱟᱨ ᱠᱚ ᱤᱭᱟᱹ ᱠᱷᱟᱡ, ᱡᱮᱢᱚᱱ ᱟᱯᱮ ᱚᱱᱟ ᱤᱭᱟᱹ ᱨᱮ ᱪᱮᱫ ᱠᱚ ᱢᱮᱛᱟᱜᱼᱟ, ᱯᱨᱚᱴᱮᱥᱴ ᱨᱮ ᱥᱮ ᱟᱱᱫᱳᱞᱚᱱ ᱨᱮ ᱟᱯᱮ ᱥᱩᱨᱩᱜ ᱛᱟᱵᱚᱱ ᱯᱮ᱾ ᱟᱵᱚ ᱦᱚᱲ ᱥᱟᱞᱟᱜ ᱩᱱᱠᱩ ᱟᱯᱮ ᱢᱮᱱᱟ ᱟᱥᱩ ᱥᱟᱨᱱᱟ ᱠᱚ ᱥᱮᱸᱜᱮᱞ ᱠᱚ ᱪᱮᱫ ᱛᱮ ᱦᱮᱱᱛᱮ ᱵᱟᱝᱛᱮ ᱥᱟᱞᱟᱜ ᱚᱱᱠᱟᱛᱮ ᱟᱵᱚ ᱢᱟ ᱤᱭᱟᱹ ᱪᱟᱵᱟᱜ ᱠᱟᱱ ᱛᱟᱵᱚᱱ᱾ ᱦᱳᱭ, ᱩᱱᱤ ᱮᱲᱮ ᱥᱟᱞᱟᱜ ᱟᱥᱩ ᱨᱮᱱ ᱠᱟᱱᱟ, ᱚᱱᱟ ᱨᱮᱢ ᱟᱱᱫᱳᱞᱚᱱ ᱪᱮᱫ ᱵᱟᱝ ᱧᱟᱢ ᱚᱸᱰᱮᱢ ᱪᱟᱞᱟᱜᱼᱟ᱾ ᱩᱱᱤ ᱢᱮᱱᱟ, "ᱮᱲᱮ ᱥᱟᱞᱟᱜ ᱚᱸᱰᱮ ᱥᱮᱸᱜᱮᱞ ᱨᱮ ᱚᱸᱰᱮ ᱪᱟᱞᱟᱣ ᱠᱟᱛᱮ ᱪᱮᱫ ᱵᱟᱝ ᱧᱟᱢ?" ᱟᱵᱚ ᱫᱚ ᱱᱚᱜᱼᱚ ᱱᱚᱝᱠᱟ ᱤᱭᱟᱹᱛᱮ ᱟᱵᱚ ᱫᱚ ᱡᱚᱛᱚ ᱵᱚᱱ ᱤᱭᱟᱹ ᱪᱟᱵᱟᱜ ᱠᱟᱱᱟ᱾ ᱚᱱᱟᱛᱮ ᱟᱯᱮ ᱴᱷᱮᱱ ᱱᱮᱦᱚᱨᱤᱧ ᱫᱚᱦᱚᱭᱮᱫᱟ, ᱡᱮᱢᱚᱱ ᱡᱟᱛᱮ ᱚᱱᱟ ᱠᱚ ᱵᱟᱫ ᱠᱟᱛᱮ ᱟᱵᱚ ᱢᱤᱫᱴᱮᱡ ᱤᱭᱟᱹ ᱨᱮᱵᱚᱱ ᱦᱤᱡᱩᱜ, ᱟᱨ ᱚᱠᱟᱴᱟᱜ ᱥᱟᱱᱛᱟᱲ ᱢᱮᱱᱛᱮ ᱟᱵᱚ ᱡᱮᱱᱚ ᱡᱚᱛᱚ ᱵᱚᱱ ᱧᱟᱢ ᱞᱮᱠᱷᱟᱡ ᱟᱵᱚ ᱞᱟᱹᱜᱤᱫ ᱵᱷᱟᱞᱮ ᱦᱩᱭᱩᱜᱼᱟ, ᱟᱵᱚ ᱞᱟᱹᱜᱤᱫ ᱢᱚᱡᱽ ᱦᱩᱭᱩᱜᱼᱟ, ᱟᱵᱚ ᱞᱟᱹᱜᱤᱫ ᱰᱮᱵᱷᱞᱚᱯᱢᱮᱱᱴ ᱦᱩᱭᱩᱜᱼᱟ᱾ ᱢᱟ ᱡᱟᱹᱥᱛᱤ ᱵᱟᱝ ᱢᱮᱱ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱫᱟᱨᱟᱭ ᱛᱮ ᱞᱟᱹᱭ ᱢᱮ, ᱡᱚᱛᱚ ᱠᱚ ᱡᱚᱦᱟᱨ᱾